ᱡᱚᱦᱟᱨ ᱜᱮ ᱥᱟᱱᱟᱢ ᱜᱟᱛᱮ ᱠᱚ, ᱱᱚᱣᱟ ᱯᱩᱱᱟᱹᱢᱡᱤ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚᱞᱮ ᱦᱮᱡ ᱟᱠᱟᱱᱟ ᱟᱞᱮ ᱴᱟᱴᱟ ᱫᱤᱥᱚᱢ, ᱩᱲᱤᱥᱥᱟ ᱫᱤᱥᱚᱢ ᱠᱷᱚᱱᱟᱜ ᱠᱚ ᱦᱮᱡ ᱟᱠᱟᱱᱟ᱾ ᱟᱨ ᱟᱞᱮ ᱫᱚ ᱜᱟᱹᱰᱤ ᱟᱹᱜᱩ ᱠᱟᱫᱟᱞᱮ ᱯᱮ ᱦᱚᱲ᱾ ᱟᱨ ᱵᱳᱠᱟᱨᱳ ᱥᱴᱮᱥᱚᱱ ᱠᱷᱚᱱᱟᱜ ᱨᱤᱥᱤᱵᱷ ᱟᱠᱟᱫ ᱠᱚᱣᱟ᱾ ᱛᱚ ᱱᱚᱰᱮ ᱞᱩᱜᱩᱵᱩᱨᱩ ᱞᱟᱞᱯᱟᱹᱱᱤᱭᱟᱹ ᱪᱳᱨᱜᱟᱸᱣ ᱟᱹᱛᱩ ᱞᱮ ᱥᱮᱴᱮᱨ ᱠᱟᱜᱼᱟ᱾ ᱟᱨ ᱱᱚᱰᱮ ᱠᱷᱚᱱᱟᱜ ᱜᱮ ᱦᱟᱸᱜ ᱵᱩᱨᱩ ᱪᱚᱴ ᱠᱚ ᱨᱟᱠᱟᱵᱚᱜᱼᱟ᱾ ᱟᱨ ᱜᱟᱛᱮ ᱠᱚ, ᱟᱞᱮ ᱫᱚ ᱦᱟᱸᱜ ᱮᱴᱟᱜ ᱥᱮᱫ ᱞᱮ ᱪᱟᱞᱟᱜᱼᱟ᱾ ᱱᱚᱰᱮ ᱫᱚ ᱦᱟᱸᱜ ᱜᱟᱹᱰᱤ ᱨᱮᱱᱟᱜ ᱵᱷᱟᱲᱟ ᱞᱟᱜᱟᱜᱼᱟ, ᱦᱟᱱᱛᱮ ᱫᱚ ᱦᱟᱸᱜ ᱜᱟᱹᱰᱤ ᱨᱮᱱᱟᱜ ᱵᱷᱟᱲᱟ ᱵᱟᱝ ᱞᱟᱜᱟᱜᱼᱟ᱾ ᱛᱚ ᱜᱟᱭᱤᱥ, ᱱᱩᱠᱩ ᱞᱟᱜᱽᱵᱷᱟᱜᱽ ᱢᱮᱱᱟᱜ ᱠᱚᱣᱟ 45-50 ᱴᱟ ᱜᱤᱫᱟᱹᱨ ᱠᱚ ᱞᱟᱹᱭ ᱛᱮ 50 ᱴᱟ ᱜᱟᱱ ᱠᱚ ᱦᱩᱭᱩᱜ ᱜᱮᱭᱟ᱾ ᱛᱚ ᱜᱟᱛᱮ ᱠᱚ, ᱧᱮᱞ ᱠᱚ ᱛᱟᱵᱚᱱ ᱯᱮ ᱟᱨ ᱫᱮᱞᱟ ᱵᱚᱱ ᱦᱟᱸᱜ ᱞᱟᱦᱟ ᱥᱮᱫ ᱵᱷᱤᱰᱤᱭᱳ ᱩᱫᱩᱜ ᱟᱯᱮ ᱠᱟᱹᱱᱟᱹᱧ᱾ ᱛᱟᱨᱯᱚᱨᱮ ᱱᱩᱭ ᱦᱤᱞᱳᱜ ᱱᱩᱠᱤᱱ ᱵᱷᱤᱰᱤᱭᱳ ᱫᱟᱠᱤᱱ, ᱱᱩᱠᱤᱱ ᱫᱚ ᱤᱧ ᱡᱚᱴᱟᱣ ᱠᱟᱱ ᱜᱮᱭᱟ ᱠᱤᱱ᱾ ᱛᱚ ᱜᱟᱛᱮ ᱠᱚ, ᱥᱟᱱᱟᱢ ᱜᱟᱛᱮ ᱠᱚ, ᱥᱮᱛᱟᱜ ᱨᱮᱱᱟᱜ ᱵᱷᱤᱰᱤᱭᱳ ᱠᱟᱱᱟ᱾ ᱟᱨ ᱱᱤᱛᱚᱜ ᱞᱮ ᱫᱟᱬᱟᱭᱮᱫᱟ᱾ ᱛᱚ ᱟᱞᱮ ᱥᱟᱶᱛᱮ ᱟᱨ ᱵᱟᱨᱭᱟ ᱠᱚᱲᱟ ᱦᱮᱱᱟᱜ ᱠᱤᱱᱟ ᱱᱚᱛᱮ ᱨᱮᱱ ᱜᱮ᱾ ᱩᱱᱤ ᱠᱤᱱ ᱠᱚᱲᱟ ᱠᱟᱱᱟ ᱠᱤᱱ, ᱡᱮᱴᱟ ᱞᱟᱦᱟ ᱞᱟᱦᱟ ᱛᱮᱠᱤᱱ ᱪᱟᱞᱟᱜ ᱠᱟᱱᱟ ᱠᱤᱱ᱾ ᱛᱚ ᱜᱟᱛᱮ, ᱱᱚᱰᱮ ᱢᱤᱫᱴᱮᱱ ᱨᱟᱦᱟᱥ ᱞᱮᱠᱟ ᱠᱟᱛᱷᱟ ᱞᱟᱹᱭᱮᱫᱼᱟ ᱠᱤᱱ, ᱟᱸᱡᱚᱢ ᱧᱟᱢᱚᱜ ᱠᱟᱱᱟ᱾ ᱢᱟᱱᱮ ᱠᱟᱰᱟ ᱵᱚᱞᱚᱭᱮᱱᱟ ᱱᱚᱰᱮ, ᱢᱟᱱᱮ ᱥᱮᱫᱟᱭ ᱞᱟᱹᱭ ᱛᱟᱦᱮᱱᱟ ᱠᱚ ᱠᱤ ᱠᱟᱰᱟ ᱱᱚᱰᱮ ᱵᱷᱤᱛᱨᱤ ᱨᱮ ᱢᱮᱱᱟᱜ ᱟᱠᱟᱫᱟ᱾ ᱟᱵᱚ ᱱᱚᱰᱮ ᱵᱚᱞᱚ ᱞᱮᱱᱟᱭ ᱥᱮ ᱚᱠᱟᱨᱮ ᱩᱰᱩᱠ ᱮᱱᱟ ᱠᱮ? ᱩᱰᱩᱠ ᱫᱚ ᱵᱟᱝ, ᱱᱚᱸᱰᱮ ᱜᱮ ᱟᱫᱷᱟ ᱵᱚᱞᱚ ᱟᱠᱟᱱ ᱛᱟᱦᱮᱱᱟ᱾ ᱟᱪᱪᱷᱟ᱾ ᱵᱚᱦᱚᱜ ᱠᱚᱫᱚ᱾ ᱵᱚᱦᱚᱜ ᱠᱚᱫᱚ᱾ ᱟᱪᱪᱷᱟ᱾ ᱛᱚ ᱢᱮᱱ ᱫᱟᱠᱚ ᱠᱤ ᱱᱚᱣᱟ ᱵᱷᱩᱜᱟᱹᱜ ᱫᱚ ᱱᱚᱰᱮ ᱠᱷᱚᱱᱟᱜ ᱥᱟᱱᱟᱢ ᱵᱩᱨᱩ ᱵᱚᱸᱜᱟ, ᱦᱮᱸ, ᱚᱸᱰᱮ ᱦᱟᱹᱵᱤᱡ ᱢᱟᱱᱮ ᱡᱚᱲᱟᱣ ᱢᱮᱱᱟᱜ ᱟᱠᱟᱫᱟ, ᱪᱮᱫ ᱞᱮᱠᱟ? ᱱᱚᱰᱮ ᱯᱟᱭᱨᱟᱜ ᱠᱟᱱ ᱛᱟᱦᱮᱱᱟᱭ ᱛᱚ, ᱢᱤᱫᱴᱮᱡ ᱵᱷᱩᱜᱟᱹᱜ ᱢᱮᱱᱟᱜᱼᱟ, ᱚᱱᱟ ᱵᱷᱩᱜᱟᱹᱜ ᱨᱮᱜᱮ ᱵᱚᱞᱚᱭᱮᱱᱟ᱾ ᱴᱷᱤᱠ᱾ ᱟᱨ ᱩᱱᱤ ᱫᱚ ᱵᱟᱠᱚ ᱧᱟᱢ ᱞᱮᱫᱮᱭᱟ᱾ ᱧᱟᱢ ᱫᱚᱠᱚ ᱧᱟᱢ ᱠᱮᱫᱮᱭᱟ, ᱛᱚ ᱡᱟᱝ ᱠᱚ ᱮᱢᱟᱱ ᱠᱚ ᱧᱟᱢ ᱠᱮᱫ ᱛᱟᱭᱟ᱾ ᱚ, ᱛᱟᱭᱱᱚᱢ ᱛᱮᱠᱚ ᱩᱰᱩᱝ ᱞᱮᱫᱮ ᱜᱮᱠᱚ᱾ ᱩᱰᱩᱝ ᱜᱮ? ᱦᱮᱸ, ᱚᱨ ᱪᱮᱫ ᱪᱚ? ᱚᱨ ᱠᱟᱛᱮ ᱠᱚ ᱩᱰᱩᱝ ᱠᱮᱫᱮᱭᱟ᱾ ᱚ, ᱡᱤᱣᱮᱫ ᱜᱮ? ᱤᱥ᱾ ᱚᱠᱟ ᱥᱮᱫ ᱨᱮᱪᱚ ᱢᱮᱱᱟᱜᱼᱟ, ᱧᱮᱞ ᱫᱚ ᱵᱟᱹᱲᱤ ᱵᱷᱟᱭᱟᱱᱚᱠ ᱧᱮᱞᱚᱜ ᱠᱟᱱᱟ, ᱫᱟᱜ ᱫᱟᱜ ᱛᱮ ᱵᱟᱹᱲᱤ, ᱢᱟᱱᱮ ᱪᱮᱫ ᱤᱧ ᱞᱟᱹᱭ ᱟᱢᱟ? ᱴᱷᱤᱠ ᱜᱮᱭᱟ᱾ ᱪᱚᱞᱚ᱾ ᱴᱷᱤᱠ ᱜᱮᱭᱟ, ᱚᱱᱟ ᱡᱟᱭᱜᱟ ᱵᱚᱱ ᱧᱮᱞ ᱠᱮᱫᱟ᱾ ᱦᱮᱸ, ᱢᱟᱱᱮ ᱯᱩᱨᱟᱹ ᱥᱟᱯᱷᱟ ᱫᱚ ᱢᱟᱱᱮ ᱱᱚᱸᱰᱮ ᱠᱷᱚᱱᱟᱜ ᱮᱠᱫᱚᱢ ᱵᱩᱨᱩ ᱦᱟᱸᱰᱮ ᱞᱩᱜᱩ ᱵᱩᱨᱩ ᱪᱮᱛᱟᱱ ᱨᱮ ᱦᱟᱹᱵᱤᱡ ᱢᱮᱱᱟᱜ, ᱡᱚᱭᱮᱱᱴ ᱢᱮᱱᱟᱜ ᱟᱠᱟᱫᱟ ᱠᱚᱞ, ᱦᱮᱸ ᱥᱮ ᱵᱟᱝ? ᱴᱷᱤᱠ᱾ ᱟᱪᱪᱷᱟ, ᱨᱚᱦᱚᱥᱭᱚ ᱡᱟᱭᱜᱟ ᱠᱟᱱᱟ᱾ ᱚᱱᱟ ᱛᱚ ᱵᱟᱲᱟᱭ, ᱥᱟᱹᱨᱤ ᱠᱟᱛᱷᱟ ᱜᱮ ᱠᱟᱱᱟ, ᱢᱮᱱᱟᱜ ᱟᱠᱟᱫ ᱜᱮᱭᱟ᱾ ᱜᱚᱴᱟᱭ ᱫᱟᱜ, ᱱᱚᱰᱮ ᱫᱚ ᱫᱟᱜ ᱫᱚ ᱰᱷᱮᱨ ᱧᱚᱜ ᱜᱮ ᱦᱮᱱᱟᱜ ᱟᱠᱟᱫᱟ, ᱦᱮᱸ ᱥᱮ ᱵᱟᱝ? ᱡᱟᱹᱥᱛᱤ ᱠᱟᱛᱮ ᱢᱤᱫ ᱯᱚᱭᱥᱟ, ᱵᱟᱨ ᱯᱚᱭᱥᱟ, ᱢᱤᱫ ᱯᱚᱭᱥᱟ ᱫᱚ ᱦᱩᱭᱩᱜ ᱜᱮᱭᱟ ᱠᱷᱩᱵ, ᱦᱮᱸ? ᱛᱟᱞᱟ, ᱛᱟᱞᱟ᱾ ᱛᱚ ᱯᱷᱟᱭᱱᱟᱞᱤ ᱜᱟᱭᱤᱥ, ᱟᱞᱮ ᱫᱟᱬᱟ ᱢᱩᱪᱟᱹᱫ ᱠᱟᱫᱟᱞᱮ, ᱢᱚᱴᱟᱢᱩᱴᱤ 12-13 ᱠᱤᱞᱳᱢᱤᱴᱟᱨ ᱞᱮ ᱫᱟᱬᱟ ᱠᱮᱫᱟ᱾ ᱟᱨ ᱫᱟᱬᱟ ᱢᱩᱪᱟᱹᱫ ᱠᱟᱛᱮ ᱱᱤᱛᱚᱜ ᱫᱚ ᱟᱞᱮ ᱯᱚᱠᱚᱲᱤ ᱞᱮ ᱡᱚᱢ ᱮᱫᱟ, ᱚᱱᱟ ᱯᱚᱠᱚᱲᱤ᱾ ᱟᱨ ᱱᱚᱰᱮ ᱫᱚ ᱠᱟᱹᱨᱤ ᱜᱟᱹᱭ ᱛᱚᱣᱟ ᱦᱚᱸ ᱢᱮᱱᱟᱜ ᱟᱠᱟᱫᱟ, ᱵᱟᱨᱭᱟ ᱜᱮ ᱚᱱᱟ ᱨᱮᱱ ᱫᱚ ᱜᱩᱨᱩ ᱠᱟᱱᱟᱞᱤᱧ᱾ ᱥᱟᱱᱟᱢ ᱠᱚᱫᱚ ᱦᱟᱸᱜ ᱵᱟᱝᱠᱚ ᱠᱟᱹᱢᱤᱭᱟ᱾ ᱱᱩᱜᱼᱩ ᱱᱩᱠᱤᱱ ᱵᱟᱹᱵᱩ ᱛᱟᱹᱠᱤᱱ ᱯᱩᱨᱟᱹ ᱵᱩᱨᱩ ᱠᱤᱱ ᱟᱥᱮᱱ ᱠᱮᱫ ᱞᱮᱭᱟ ᱟᱨ ᱩᱫᱩᱜ ᱟᱫ ᱞᱮᱭᱟ ᱠᱤᱱ᱾ ᱦᱮᱸ, ᱟᱨ ᱴᱟᱭᱤᱢ ᱯᱟᱥ ᱞᱟᱹᱜᱤᱫ ᱦᱚᱸᱞᱮ ᱫᱟᱬᱟ ᱵᱟᱲᱟ ᱠᱮᱫᱟ᱾ ᱟᱫᱚ ᱫᱟᱬᱟ ᱠᱟᱛᱮ ᱛᱷᱟᱠᱟᱣ ᱮᱱᱟᱞᱮ, ᱛᱚ ᱱᱤᱛᱚᱜ ᱫᱚᱞᱮ ᱢᱮᱱᱫᱟ ᱛᱷᱚᱲᱟ ᱯᱚᱠᱚᱲᱤ ᱵᱚ ᱡᱚᱢᱟ ᱟᱨ ᱚᱲᱟᱜ ᱞᱮ ᱪᱟᱞᱟᱜᱼᱟ ᱟᱨ ᱜᱟᱹᱰᱤ ᱪᱚᱴ ᱨᱮᱜᱮ ᱞᱮ ᱟᱨᱟᱢᱟ᱾ ᱴᱷᱤᱠ ᱜᱮᱭᱟ, ᱤᱱᱟᱹᱜ ᱜᱮ ᱵᱷᱤᱰᱤᱭᱳ ᱞᱮ ᱵᱮᱱᱟᱣᱟ᱾ ᱟᱨ ᱧᱮᱞ ᱛᱟᱵᱚᱱ ᱯᱮ, ᱟᱨᱚ ᱞᱟᱦᱟ ᱥᱮᱫ ᱵᱷᱤᱰᱤᱭᱳ ᱦᱤᱡᱩᱜ ᱠᱟᱱᱟ᱾